ᱟᱯᱱᱟᱨᱟᱜ ᱚᱲᱟᱜ ᱫᱚ ᱵᱩᱥᱩᱵ ᱛᱮᱭᱟᱜ ᱦᱩᱭᱮᱱ ᱪᱟᱦᱮ ᱯᱟᱠᱟ ᱫᱚᱞᱟᱱ, ᱟᱯᱱᱟᱨ ᱚᱲᱟᱜ ᱨᱮ ᱞᱮᱠᱟ ᱥᱩᱞᱩᱠ ᱚᱠᱟ ᱨᱮᱦᱚᱸ ᱵᱟᱢ ᱧᱟᱢ ᱫᱟᱲᱮᱭᱟᱜᱼᱟ᱾ ᱡᱟᱸᱜᱮ ᱫᱟᱜ ᱨᱟᱢ ᱦᱚᱲ ᱠᱚᱣᱟᱜ ᱢᱟ ᱚᱵᱷᱟᱵ ᱵᱟᱹᱱᱩᱜᱼᱟ, ᱚᱵᱷᱟᱵ ᱢᱮᱱᱟᱜᱼᱟ ᱞᱟᱦᱟᱱᱛᱤ ᱦᱚᱨᱛᱮ ᱥᱩᱛᱩᱭ ᱤᱫᱤ ᱦᱚᱲ ᱠᱚᱣᱟᱜ᱾ ᱚᱠᱟᱴᱟᱜ ᱵᱚᱱ ᱧᱮᱞᱮᱫ ᱠᱟᱱᱟ, ᱚᱱᱟ ᱡᱤᱵᱚᱱ ᱫᱚ ᱵᱟᱝ ᱠᱟᱱᱟ᱾ ᱚᱱᱟ ᱠᱟᱱᱟ ᱡᱤᱵᱚᱱ, ᱚᱠᱟ ᱵᱟᱵᱚᱱ ᱵᱷᱟᱹᱵᱤ ᱞᱮᱫᱟ, ᱢᱮᱱᱠᱷᱟᱱ ᱜᱷᱚᱴᱟᱣᱮᱱᱟ᱾ ᱢᱟᱱᱣᱟ ᱠᱚᱣᱟᱜ ᱡᱚᱛᱚ ᱠᱷᱚᱱ ᱢᱟᱨᱟᱝ ᱚᱵᱷᱟᱵ, ᱟᱡᱟᱜ ᱢᱚᱱᱮ ᱨᱮᱱᱟᱝ ᱠᱟᱛᱷᱟ ᱟᱡ ᱞᱮᱠᱟ ᱚᱠᱚᱭ ᱦᱚᱸ ᱵᱟᱝ ᱠᱚ ᱥᱩᱢᱡᱷᱟᱹᱣᱼᱟ᱾ ᱢᱟᱱᱣᱟ ᱠᱚᱣᱟᱜ ᱚᱵᱷᱟᱵ ᱵᱟᱹᱱᱩᱜᱼᱟ, ᱚᱵᱷᱟᱵ ᱢᱮᱱᱟᱜᱼᱟ ᱤᱱᱥᱟᱱᱤᱭᱚᱛ ᱟᱨ ᱵᱤᱵᱮᱠ ᱨᱮᱱᱟᱝ᱾ ᱡᱤᱵᱚᱱ ᱨᱮ ᱥᱟᱠᱥᱮᱥᱚᱜ ᱥᱟᱱᱟᱢ ᱠᱷᱟᱱ ᱵᱟᱨᱭᱟ ᱵᱤᱥᱚᱭ ᱡᱟᱹᱨᱩᱲ ᱦᱩᱭᱩᱜᱼᱟ, ᱪᱷᱩᱴᱟᱹᱣ ᱟᱨ ᱠᱚᱱᱯᱷᱤᱰᱮᱱᱥ᱾ ᱡᱩᱫᱤ ᱵᱷᱟᱜᱮ ᱯᱮᱱᱥᱤᱞ ᱵᱟᱢ ᱦᱩᱭ ᱫᱟᱲᱮᱭᱟᱜ ᱠᱟᱱᱟ, ᱮᱱᱠᱷᱟᱱ ᱥᱩᱠ ᱨᱮᱱᱟᱝ ᱠᱟᱹᱦᱱᱤ ᱚᱞ ᱞᱟᱹᱜᱤᱫ ᱛᱮ ᱨᱚᱵᱚᱞ ᱵᱟᱲᱮ ᱵᱮᱱᱟᱜ ᱢᱮ, ᱠᱷᱟᱱ ᱚᱱᱟᱛᱮ ᱫᱩᱠ ᱨᱮᱱᱟᱝ ᱠᱟᱛᱷᱟᱢ ᱢᱮᱴᱟᱣ ᱜᱤᱰᱤ ᱫᱟᱲᱮᱭᱟᱜᱼᱟ᱾ ᱟᱢ ᱡᱚᱠᱷᱚᱱ ᱠᱤᱪᱷᱩ ᱵᱷᱟᱜᱮᱢ ᱠᱟᱹᱢᱤᱭᱟ, ᱦᱚᱲ ᱚᱱᱟ ᱧᱮᱞᱛᱮ ᱯᱟᱹᱦᱤᱞ ᱛᱮᱠᱚ ᱦᱟᱹᱥᱤ ᱩᱰᱟᱹᱣ ᱢᱮᱭᱟ ᱟᱨ ᱠᱚ ᱦᱤᱸᱥᱟᱹ ᱟᱢᱟ᱾ ᱤᱱᱟᱹ ᱛᱟᱭᱱᱚᱢ ᱡᱟᱸᱜᱮ ᱫᱟᱨᱟᱢ ᱠᱚ ᱛᱤᱸᱜᱩᱭᱟ᱾ ᱩᱱᱠᱩ ᱦᱚᱲ ᱥᱮᱫ ᱵᱮᱸᱜᱮᱫ ᱠᱟᱛᱮ ᱟᱢᱟᱜ ᱚᱠᱛᱮ ᱟᱞᱚᱢ ᱵᱚᱨᱵᱟᱫᱟ᱾ ᱟᱢᱟᱜ ᱠᱟᱹᱢᱤ ᱨᱮ ᱫᱷᱮᱭᱟᱱ ᱢᱮ, ᱠᱷᱟᱹᱴᱤ ᱜᱮᱢ ᱥᱟᱠᱥᱮᱥᱚᱜᱼᱟ᱾ ᱜᱩᱡᱩᱜ ᱫᱚ ᱫᱷᱟᱹᱨᱛᱤ ᱨᱮᱱᱟᱝ ᱡᱚᱛᱚ ᱠᱷᱚᱱ ᱵᱮᱡᱚᱛᱚᱱ ᱥᱟᱹᱨᱤᱭᱟ᱾ ᱵᱩᱜᱤ ᱦᱚᱲ ᱠᱚᱣᱟᱜ ᱢᱟ ᱩᱭᱦᱟᱹᱨ ᱨᱮᱦᱚᱸ ᱵᱟᱭ ᱛᱟᱦᱮᱱᱟ᱾ ᱥᱟᱞᱟᱜ ᱥᱟᱞᱟᱜ ᱨᱩᱣᱟᱹᱜᱤᱡ ᱦᱚᱸ ᱡᱤᱣᱤᱫᱚᱜ ᱨᱮᱱᱟᱝ ᱮ ᱠᱩᱨᱩᱢᱩᱴᱩᱭᱟ᱾ ᱴᱟᱠᱟᱛᱮ ᱚᱲᱟᱜ ᱮᱢ ᱠᱤᱨᱤᱧ ᱫᱟᱲᱮᱭᱟᱜᱼᱟ, ᱢᱮᱱᱠᱷᱟᱱ ᱵᱷᱟᱜᱮ ᱜᱷᱟᱨᱚᱸᱡᱽ ᱵᱟᱢ ᱠᱤᱨᱤᱧ ᱫᱟᱲᱮᱭᱟᱜᱼᱟ᱾ ᱴᱟᱠᱟ ᱮᱢ ᱠᱟᱛᱮ ᱯᱟᱨᱠᱚᱢ ᱮᱢ ᱠᱤᱨᱤᱧ ᱫᱟᱲᱮᱭᱟᱜᱼᱟ, ᱢᱮᱱᱠᱷᱟᱱ ᱡᱟᱹᱯᱤᱫ ᱵᱟᱢ ᱠᱤᱨᱤᱧ ᱫᱟᱲᱮᱭᱟᱜᱼᱟ᱾ ᱴᱟᱠᱟ ᱮᱢ ᱠᱟᱛᱮ ᱜᱷᱩᱲᱤᱢ ᱠᱤᱨᱤᱧ ᱫᱟᱲᱮᱭᱟᱜᱼᱟ, ᱢᱮᱱᱠᱷᱟᱱ ᱥᱚᱢᱚᱭ ᱵᱟᱢ ᱠᱤᱨᱤᱧ ᱫᱟᱲᱮᱭᱟᱜᱼᱟ᱾ ᱴᱟᱠᱟ ᱮᱢ ᱠᱟᱛᱮ ᱯᱚᱛᱚᱵ ᱮᱢ ᱠᱤᱨᱤᱧ ᱫᱟᱲᱮᱭᱟᱜᱼᱟ, ᱢᱮᱱᱠᱷᱟᱱ ᱟᱹᱠᱤᱞ ᱵᱟᱢ ᱠᱤᱨᱤᱧ ᱫᱟᱲᱮᱭᱟᱜᱼᱟ᱾ ᱴᱟᱠᱟᱛᱮ ᱟᱭᱢᱟ ᱡᱚᱴᱟᱣ ᱮᱢ ᱧᱟᱢ ᱫᱟᱲᱮᱭᱟᱠᱚᱣᱟ, ᱢᱮᱱᱠᱷᱟᱱ ᱫᱩᱞᱟᱹᱲ ᱵᱟᱢ ᱧᱟᱢ ᱫᱟᱲᱮᱭᱟᱜᱼᱟ᱾ ᱫᱩᱞᱟᱹᱲ ᱥᱤᱨᱡᱚᱱᱚᱜᱼᱟ ᱫᱩᱞᱟᱹᱲ ᱠᱷᱚᱱᱛᱮ, ᱠᱩᱠᱢᱩ ᱜᱚᱲᱦᱚᱱᱚᱜᱼᱟ ᱩᱭᱦᱟᱹᱨ ᱠᱷᱚᱱᱛᱮ, ᱫᱟᱹᱭᱠᱟᱹ ᱛᱮᱭᱟᱨᱚᱜᱼᱟ ᱟᱹᱭᱠᱟᱹᱣ ᱠᱷᱚᱱᱛᱮ, ᱟᱨ ᱡᱚᱴᱟᱣ ᱫᱚᱠᱚ ᱮᱛᱚᱦᱚᱵᱚᱜᱼᱟ ᱢᱚᱱᱮ ᱨᱮᱱᱟᱝ ᱜᱟᱹᱦᱤᱨ ᱠᱷᱟᱹᱱᱫᱽᱨᱤ ᱠᱷᱚᱱᱛᱮ᱾ ᱯᱚᱛᱚᱵ ᱨᱮᱱᱟᱝ ᱥᱟᱛᱟᱢ ᱠᱷᱚᱱ ᱛᱤᱱᱟᱹᱜ ᱮᱢ ᱪᱮᱫ ᱟᱠᱟᱫ, ᱡᱤᱵᱚᱱ ᱨᱮᱱᱟᱝ ᱟᱹᱭᱠᱟᱹᱣ ᱥᱟᱛᱟᱢ ᱚᱱᱟ ᱠᱷᱚᱱ ᱵᱟᱹᱲᱛᱤ ᱪᱮᱫ ᱟᱢᱟ᱾ ᱟᱢ ᱛᱤᱱᱟᱹᱜ ᱮᱢ ᱮᱢᱟ ᱠᱚᱣᱟ, ᱤᱱᱟᱹᱜ ᱜᱮᱢ ᱧᱟᱢ ᱨᱩᱣᱟᱹᱲᱟ᱾ ᱚᱱᱟ ᱫᱩᱞᱟᱹᱲ ᱦᱩᱭᱮᱱ ᱵᱟᱝᱢᱟ ᱦᱟᱨᱠᱮᱛ, ᱦᱩᱭ ᱫᱟᱲᱮᱭᱟᱜᱼᱟ ᱮᱴᱟᱜ ᱧᱩᱛᱩᱢ ᱛᱮ, ᱮᱴᱟᱜ ᱠᱟᱹᱢᱤ ᱛᱮ, ᱦᱟᱞᱟ ᱨᱩᱣᱟᱹᱲ ᱫᱚᱢ ᱧᱟᱢ ᱜᱮᱭᱟ᱾ ᱢᱚᱱᱮ ᱨᱮ ᱫᱩᱠ ᱛᱟᱦᱮᱸ ᱠᱚᱜ ᱠᱷᱟᱱ ᱛᱷᱚᱲᱟ ᱛᱚᱦᱚᱫ ᱜᱮ ᱵᱟᱹᱲᱛᱤ ᱦᱟᱹᱥᱩᱣᱟ᱾ ᱡᱤᱵᱚᱱ ᱨᱮ ᱚᱠᱚᱭ ᱦᱚᱸ ᱟᱯᱱᱟᱨ ᱨᱮ ᱠᱷᱟᱹᱛᱤᱨ ᱛᱮ ᱟᱞᱚᱢ ᱨᱟᱜᱟ᱾ ᱚᱠᱚᱭ ᱞᱟᱹᱜᱤᱫ ᱢᱮᱫ ᱫᱟᱜ ᱮᱢ ᱡᱚᱨᱚᱭᱟ, ᱩᱱᱤ ᱛᱤᱥ ᱦᱚᱸ ᱟᱢᱤᱡ ᱟᱯᱱᱟᱨ ᱵᱟᱭ ᱦᱩᱭ ᱫᱟᱲᱮᱭᱟᱜᱼᱟ᱾ ᱡᱟᱦᱟᱸᱭ ᱟᱢᱤᱡ ᱟᱯᱱᱟᱨᱮ ᱦᱩᱭᱩᱜᱼᱟ, ᱩᱱᱤ ᱛᱤᱥ ᱦᱚᱸ ᱵᱟᱭ ᱨᱟᱜ ᱚᱪᱚ ᱢᱮᱭᱟ᱾ ᱡᱤᱵᱚᱱ ᱢᱟ ᱢᱮᱱᱟᱜ ᱜᱮᱭᱟ ᱚᱠᱛᱮ ᱵᱚᱫᱚᱞ ᱞᱟᱹᱜᱤᱫ, ᱢᱮᱱᱠᱷᱟᱱ ᱚᱠᱛᱮ ᱵᱟᱭ ᱛᱟᱦᱮᱱᱟ ᱡᱤᱵᱚᱱ ᱵᱚᱫᱚᱞ ᱞᱟᱹᱜᱤᱫ᱾ ᱢᱟᱱᱣᱟ ᱞᱮᱠᱟ ᱢᱩᱴᱷᱟᱹᱱ ᱛᱟᱦᱮᱱ ᱠᱷᱟᱱ ᱜᱮ ᱢᱟᱱᱣᱟ ᱵᱟᱢ ᱦᱩᱭ ᱫᱟᱲᱮᱭᱟᱜᱼᱟ᱾ ᱢᱟᱱᱣᱟ ᱦᱩᱭᱩᱜ ᱞᱟᱹᱜᱤᱫ ᱛᱮ ᱠᱷᱟᱱ ᱢᱟᱱᱣᱟ ᱞᱮᱠᱟ ᱪᱟᱹᱭ ᱪᱚᱞᱚᱱ ᱦᱩᱭ ᱟᱢᱟ᱾ ᱠᱚᱯᱟᱞ ᱞᱤᱠᱷᱚᱱ ᱫᱚ ᱟᱢᱟᱜ ᱛᱤᱨᱮ ᱵᱟᱹᱱᱩᱜᱼᱟ, ᱢᱮᱱᱠᱷᱟᱱ ᱢᱚᱱᱮ ᱡᱚᱝ ᱫᱚ ᱟᱢᱟᱜ ᱛᱤᱨᱮ ᱢᱮᱱᱟᱜᱼᱟ᱾ ᱞᱤᱠᱷᱚᱱ ᱫᱚ ᱵᱟᱭ ᱢᱚᱱᱮ ᱡᱚᱝᱟ, ᱢᱮᱱᱠᱷᱟᱱ ᱟᱢᱟᱜ ᱢᱚᱱᱮ ᱡᱚᱝ ᱞᱤᱠᱷᱚᱱ ᱦᱚᱸᱭ ᱵᱚᱫᱚᱞ ᱫᱟᱲᱮᱭᱟᱜᱼᱟ᱾